ᱡᱟᱦᱟᱸ ᱱᱤᱭᱟᱹ ᱥᱚᱵᱽᱡᱤᱢ ᱪᱟᱥ ᱫᱟ, ᱱᱤᱭᱟᱹ ᱨᱮ ᱟᱢ ᱫᱚ ᱱᱚᱰᱮ ᱜᱮ ᱜᱟᱹᱰᱤ ᱞᱟᱜᱟᱜ ᱠᱟᱱ ᱛᱟᱢᱟ ᱥᱮ ᱦᱟᱹᱴᱤᱭᱟᱹ ᱠᱚᱢ ᱤᱫᱤᱭᱮᱫᱟ? ᱡᱚᱦᱟᱨ ᱜᱮ ᱜᱟᱛᱮ ᱠᱚ, ᱟᱨᱦᱚᱸ ᱱᱟᱣᱟ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱵᱮᱥ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱵᱮᱥ ᱢᱤᱱᱟᱹᱧᱟ᱾ ᱛᱚ ᱜᱟᱛᱮ ᱠᱚ, ᱛᱮᱦᱮᱧ ᱱᱚᱜᱼᱚᱭ ᱡᱟᱢᱛᱟᱲᱟ ᱥᱩᱠᱡᱩᱲᱟ ᱟᱛᱳ ᱨᱮ ᱦᱮᱡ ᱦᱩᱭ ᱠᱟᱱᱟ ᱟᱨ ᱱᱚᱰᱮ ᱢᱤᱫᱴᱮᱡ ᱫᱟᱫᱟ ᱦᱚᱲ ᱟᱹᱰᱤ ᱡᱟᱹᱥᱛᱤ ᱜᱮ ᱪᱟᱥᱵᱟᱥ ᱛᱟᱵᱚᱱ ᱛᱟᱦᱮᱱᱟ᱾ ᱛᱚ ᱩᱱᱤ ᱴᱷᱮᱡ ᱠᱷᱚᱡ ᱜᱮ ᱡᱟᱱᱠᱟᱨᱤ ᱵᱚᱱ ᱦᱟᱛᱟᱣᱟ ᱪᱮᱫ ᱞᱮᱠᱟ ᱠᱟᱛᱮ ᱪᱟᱥ ᱠᱚ ᱦᱩᱭᱩᱜᱼᱟ᱾ ᱛᱚ ᱩᱱᱤᱭᱟᱜ ᱯᱟᱹᱦᱤᱞ ᱯᱚᱨᱤᱪᱚᱭ ᱵᱚᱱ ᱦᱟᱛᱟᱣ ᱞᱮᱛᱟᱭ ᱜᱮ᱾ ᱡᱚᱛᱚ ᱠᱚ ᱡᱚᱦᱟᱨ, ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱥᱤᱠᱟᱱᱫᱟᱨ ᱦᱟᱸᱥᱫᱟ, ᱟᱨ ᱤᱧ ᱫᱚ ᱡᱟᱢᱛᱟᱲᱟ ᱡᱮᱞᱟ ᱨᱮᱱᱟᱜ ᱥᱩᱠᱡᱚᱲᱟ ᱟᱛᱳ ᱨᱮᱱ ᱠᱟᱹᱱᱟᱹᱧ᱾ ᱛᱚ ᱱᱤᱭᱟᱹ ᱡᱟᱦᱟᱸ ᱱᱤᱭᱟᱹᱢ ᱪᱟᱥᱮᱫ ᱠᱟᱱ, ᱱᱤᱭᱟᱹ ᱨᱮᱫᱚ ᱛᱤᱱᱟᱹᱜ ᱫᱤᱱ ᱠᱷᱚᱡ ᱟᱢᱮᱢ ᱪᱟᱥ ᱫᱟ ᱟᱨ ᱛᱤᱱᱟᱹᱜ ᱫᱤᱱ ᱨᱮᱭᱟᱜ ᱮᱠᱥᱯᱤᱨᱤᱭᱮᱱᱥ ᱢᱮᱱᱟᱜ ᱛᱟᱢᱟ, ᱱᱤᱭᱟᱹ ᱚᱰᱤᱭᱮᱱᱥ ᱞᱟᱹᱭ ᱠᱚ ᱛᱟᱵᱚᱱ ᱢᱮ᱾ ᱛᱚ ᱱᱚᱣᱟ ᱠᱚ ᱯᱟᱹᱦᱤᱞ ᱫᱚ ᱤᱧ ᱫᱚ ᱜᱚᱜᱚ ᱵᱟᱵᱟ ᱠᱚ ᱪᱟᱥᱮᱫ ᱠᱟᱱ ᱛᱟᱦᱮᱱᱟ, ᱛᱚ ᱚᱱᱟ ᱠᱚ ᱩᱱᱠᱩ ᱠᱚ ᱧᱮᱞ ᱧᱮᱞ ᱛᱮᱜᱮ ᱤᱧ ᱦᱚᱸ ᱡᱟᱦᱟᱸ ᱞᱮᱠᱟ ᱢᱤᱫ ᱫᱚᱢ 2016 ᱜᱟᱱ ᱨᱮ ᱤᱧ ᱵᱟᱦᱨᱮ ᱠᱟᱹᱢᱤᱧ ᱪᱟᱞᱟᱣ ᱞᱮᱱᱟ ᱚᱞ ᱯᱟᱲᱦᱟᱣ ᱵᱟᱹᱜᱤ ᱠᱟᱛᱮ᱾ ᱛᱚ ᱚᱸᱰᱮ ᱚᱞ ᱯᱟᱲᱦᱟᱣ ᱵᱟᱹᱜᱤ ᱠᱟᱛᱮ ᱤᱧ ᱦᱟᱭᱫᱨᱟᱵᱟᱫᱽ ᱠᱟᱹᱢᱤᱧ ᱪᱟᱞᱟᱣ ᱮᱱᱟ᱾ ᱛᱚ ᱚᱸᱰᱮ ᱠᱤᱪᱷᱩ 2 ᱢᱟᱹᱦᱱᱟᱹ ᱜᱟᱱᱤᱧ ᱠᱟᱹᱢᱤ ᱠᱮᱫᱟ, ᱛᱚ ᱯᱚᱭᱥᱟ ᱵᱟᱠᱚ ᱮᱢᱟᱜ ᱞᱮᱭᱟ᱾ ᱛᱚ ᱱᱚᱰᱮ ᱚᱲᱟᱜ ᱨᱮᱠᱚ ᱪᱟᱥᱵᱟᱥ ᱛᱟᱦᱮᱱ ᱜᱮᱭᱟ ᱟᱞᱮ ᱚᱲᱟᱜ ᱨᱮᱱ᱾ ᱛᱚ ᱚᱱᱟᱧ ᱦᱩᱫᱤᱥ ᱠᱮᱫᱟ, ᱢᱮᱱᱫᱟᱹᱧ ᱡᱩᱫᱤ ᱵᱟᱦᱨᱮ ᱡᱩᱫᱤ 8 ᱜᱷᱚᱱᱴᱟᱧ ᱠᱷᱟᱴᱟᱜ ᱠᱟᱱᱟ, ᱡᱩᱫᱤ ᱚᱲᱟᱜ ᱨᱮ ᱜᱚ ᱵᱟᱵᱟᱧ ᱜᱚᱲᱚ ᱟᱠᱚ ᱠᱷᱟᱱ ᱪᱟᱥᱵᱟᱥ ᱨᱮ, ᱛᱚ ᱟᱹᱰᱤ ᱡᱟᱹᱥᱛᱤ ᱯᱚᱭᱥᱟ ᱦᱩᱭ ᱠᱚᱜᱼᱟ, ᱵᱚᱞᱮ ᱡᱟᱦᱟᱸ ᱛᱤᱱᱟᱹᱜ ᱜᱮ ᱱᱚᱰᱮ 200-300 ᱠᱚ ᱮᱢᱚᱜ ᱠᱟᱱᱟ, ᱠᱷᱚᱱ ᱵᱟᱹᱲᱛᱤ ᱜᱮ ᱯᱚᱭᱥᱟ ᱦᱩᱭ ᱠᱚᱜᱼᱟ᱾ ᱛᱚ ᱚᱱᱟ ᱱᱚᱰᱮ ᱞᱟᱜᱽ ᱵᱷᱟᱜᱽ 2018 ᱠᱷᱚᱱ ᱤᱧ ᱡᱟᱦᱟᱸ ᱛᱤᱱᱟᱹᱜ ᱜᱮ ᱪᱟᱥ ᱤᱧ ᱮᱦᱚᱵ ᱠᱟᱫᱟ ᱤᱧ ᱛᱮ᱾ ᱛᱚ ᱱᱚᱜᱼᱚᱭ ᱱᱤᱛᱚᱜ ᱠᱷᱟᱹᱞᱤ ᱪᱟᱥᱵᱟᱥ ᱨᱮᱜᱮ ᱢᱮᱱᱟᱢᱟ ᱥᱮ ᱚᱞᱚᱜ ᱦᱚᱸᱢ ᱚᱞᱚᱜ ᱠᱟᱱ ᱜᱮᱭᱟᱢ, ᱯᱟᱲᱦᱟᱜ ᱠᱟᱱ ᱜᱮᱭᱟᱢ? ᱟᱨ ᱱᱤᱛᱚᱝ ᱫᱚ ᱚᱞ ᱯᱟᱲᱦᱟᱣ ᱫᱚᱧ ᱵᱟᱹᱜᱤ ᱠᱟᱫᱟ᱾ 12 ᱠᱞᱟᱥ ᱦᱟᱹᱨᱤᱡ ᱤᱧ ᱯᱟᱲᱦᱟᱣ ᱠᱟᱱᱟ, 12 ᱯᱟᱥ ᱦᱟᱹᱨᱤᱡ ᱤᱧ ᱯᱟᱲᱦᱟᱣ ᱠᱟᱱᱟ᱾ ᱟᱨ ᱱᱤᱛᱚᱝ ᱫᱚ ᱤᱧ ᱮᱥᱠᱟᱨ ᱛᱮᱜᱮ ᱱᱤᱛᱚᱝ ᱪᱟᱥᱵᱟᱥ ᱤᱧ ᱥᱟᱢᱵᱲᱟᱣ ᱮᱫᱟ ᱟᱨ ᱤᱧ ᱛᱮᱜᱮᱧ ᱪᱟᱥ ᱮᱫᱟ᱾ ᱱᱟᱦᱮᱞ ᱥᱤᱭᱳᱜ ᱠᱷᱚᱱ ᱨᱚᱦᱚᱭ ᱯᱩ ᱥᱚᱵ ᱟᱹᱠᱷᱨᱤᱧ ᱦᱟᱹᱨᱤᱡ ᱤᱧ ᱛᱮᱜᱮᱧ ᱤᱭᱟᱹᱭᱮᱫᱟ᱾ ᱱᱚᱣᱟ ᱨᱮ ᱚᱠᱚᱭ ᱤᱧ ᱦᱚᱸ ᱜᱚᱲᱚ ᱥᱚᱯᱚᱦᱚᱫ ᱵᱟᱹᱱᱩᱜᱼᱟ᱾ ᱟᱨ ᱚᱲᱟᱜ ᱨᱮ ᱱᱟᱥᱮ ᱱᱟᱥᱮ ᱠᱚ ᱜᱚᱲᱚᱣᱟᱹᱧ ᱠᱟᱱᱟ, ᱵᱟᱫ ᱵᱟᱹᱠᱤ ᱫᱚ ᱠᱟᱹᱢᱤ ᱤᱧᱟᱹᱜ ᱠᱟᱱ ᱜᱮᱭᱟ ᱮᱥᱠᱟᱨ ᱜᱮ᱾ ᱡᱟᱦᱟᱸ ᱱᱤᱭᱟᱹᱢ ᱪᱟᱥᱮᱫ ᱠᱟᱱ, ᱱᱤᱭᱟᱹ ᱨᱮ ᱟᱢ ᱫᱚ ᱱᱚᱰᱮ ᱜᱮ ᱜᱟᱹᱰᱤ ᱞᱟᱜᱟᱜ ᱠᱟᱱ ᱛᱟᱢᱟ ᱠᱷᱮᱛ ᱨᱮᱜᱮ ᱥᱮ ᱥᱚᱵᱽᱡᱤ ᱠᱚᱢ ᱤᱫᱤᱭᱮᱫᱟ ᱦᱟᱹᱴᱤᱭᱟᱹ ᱥᱮᱫ? ᱵᱟᱝᱟ, ᱤᱱᱟᱹᱜ ᱫᱚ ᱡᱟᱹᱥᱛᱤ ᱫᱚ ᱵᱟᱹᱧ ᱪᱟᱥ ᱫᱟᱲᱮᱭᱟᱜ ᱠᱟᱱᱟ ᱱᱤᱛᱚᱝ᱾ ᱩᱱᱟᱹᱜ ᱱᱚᱣᱟ ᱨᱮ ᱯᱩᱸᱡᱤ ᱦᱚᱸ ᱟᱹᱰᱤ ᱡᱟᱹᱥᱛᱤ ᱫᱚ ᱞᱟᱜᱟᱜ ᱠᱟᱱᱟ᱾ ᱟᱫᱚ ᱩᱱᱟᱹᱜ ᱯᱩᱸᱡᱤ ᱵᱟᱝ ᱠᱷᱟᱹᱛᱤᱨ ᱛᱮ ᱱᱤᱛᱚᱜ ᱠᱚᱢ ᱯᱩᱸᱡᱤ ᱛᱮᱧ ᱪᱟᱥ ᱮᱫᱟ ᱟᱨ ᱠᱚᱢ ᱯᱩᱸᱡᱤᱧ ᱞᱟᱜᱟᱣ ᱟᱠᱟᱫ ᱛᱮ ᱤᱧ ᱛᱮᱜᱮ ᱵᱟᱡᱟᱨ ᱛᱮ ᱤᱫᱤ ᱦᱩᱭᱩᱜ ᱠᱟᱱ ᱛᱤᱧᱟᱹ᱾ ᱟᱨ ᱥᱟᱭᱮᱫ ᱯᱟᱥᱮᱡ ᱵᱟᱡᱟᱨᱮᱢ ᱤᱫᱤᱭᱮᱫ ᱠᱟᱱ ᱠᱷᱟᱡ ᱫᱚ ᱛᱤᱱᱟᱹᱜ ᱜᱟᱱ ᱤᱱᱠᱟᱢ ᱦᱩᱭ ᱫᱟᱲᱮᱭᱟᱜ ᱠᱟᱱᱟ? ᱟᱨ ᱤᱱᱠᱟᱢ ᱫᱚ ᱴᱷᱤᱠ ᱜᱮ ᱦᱩᱭᱩᱜ ᱠᱟᱱᱟ, ᱵᱚᱞᱮ ᱟᱢ ᱛᱷᱚᱲᱟ ᱜᱟᱱ ᱥᱚᱵᱽᱡᱤᱢ ᱤᱫᱤ ᱨᱮᱦᱚᱸ ᱟᱢ 2-3 ᱦᱟᱡᱟᱨ ᱴᱟᱠᱟ ᱫᱚ ᱯᱟᱨ ᱰᱮᱢ ᱟᱹᱜᱩ ᱫᱟᱲᱮᱭᱟᱜ ᱜᱮᱭᱟ᱾ ᱛᱚ ᱚᱱᱟ ᱞᱮᱠᱟ ᱦᱤᱥᱟᱹᱵ ᱞᱟᱜᱟᱣ ᱦᱩᱭᱩᱜ ᱛᱟᱢᱟ, ᱟᱢ ᱞᱟᱜᱟᱣ ᱛᱮᱜᱮ ᱛᱟᱦᱮᱱ ᱦᱩᱭᱩᱜ ᱛᱟᱢᱟ᱾ ᱛᱚ ᱟᱢ ᱥᱚᱵᱽᱡᱤ ᱪᱟᱥ ᱫᱚ ᱱᱚᱝᱠᱟᱱᱟᱜ ᱠᱟᱱᱟ ᱡᱮ ᱟᱢ ᱯᱩᱸᱡᱤ ᱯᱷᱟᱥᱟᱣ ᱠᱟᱛᱮ 3 ᱢᱟᱹᱦᱱᱟᱹ ᱜᱮ ᱟᱢ ᱵᱟᱢ ᱠᱟᱢᱟᱣ ᱫᱟᱲᱮᱭᱟᱜᱼᱟ, ᱵᱟᱫ ᱵᱟᱹᱠᱤ 3 ᱢᱟᱹᱦᱱᱟᱹ ᱡᱩᱫᱤ ᱵᱤᱛᱟᱹᱣᱮᱱ ᱛᱟᱢᱟ, ᱛᱚ ᱤᱥᱠᱮ ᱵᱟᱫ ᱟᱢ ᱫᱚ ᱨᱮᱜᱩᱞᱟᱨ ᱯᱚᱭᱥᱟᱢ ᱧᱟᱢ ᱜᱮᱭᱟ ᱟᱨ ᱦᱤᱡᱩᱜ ᱛᱮᱜᱮ ᱛᱟᱦᱮᱱ ᱛᱟᱢᱟ᱾ ᱟᱨ ᱚᱱᱟ ᱥᱚᱵᱽᱡᱤ ᱮᱱᱛᱮᱫ ᱞᱟᱜᱟᱣ ᱤᱫᱤ ᱢᱮ, ᱡᱮᱭᱥᱮ ᱟᱢ ᱱᱤᱛᱚᱜ ᱮᱢ ᱞᱟᱜᱟᱣ ᱠᱮᱫᱟ ᱟᱨ ᱱᱤᱛᱚᱜ ᱮᱢ ᱞᱟᱜᱟᱣ ᱠᱮᱫᱟ ᱟᱨ ᱪᱮᱫ ᱦᱚᱸ ᱵᱟᱢ ᱛᱷᱤᱨ ᱠᱟᱱᱟ, ᱚᱱᱟᱜᱮ ᱯᱚᱭᱥᱟ ᱜᱮ ᱢᱮᱱᱛᱮ ᱚᱱᱟ ᱥᱚᱵᱽᱡᱤ ᱦᱩᱭᱩᱜ ᱛᱟᱢᱟ, ᱤᱥᱠᱮ ᱵᱟᱫ ᱜᱮᱢ ᱢᱮᱱᱟ ᱞᱟᱜᱟᱣᱟᱹᱧ, ᱛᱚ ᱟᱢ ᱚᱱᱟᱢ ᱞᱟᱜᱟᱣ ᱤᱫᱤᱭᱮᱫᱟ, ᱚᱱᱟᱢ ᱟᱹᱠᱷᱨᱤᱧ ᱮᱫᱟ, ᱯᱷᱤᱨ ᱞᱟᱜᱟᱣ ᱛᱮᱜᱮ ᱛᱟᱦᱮᱱ ᱢᱮ᱾ ᱛᱚ ᱱᱚᱝᱠᱟᱱ ᱞᱮᱠᱟᱛᱮ ᱵᱚᱞᱮ ᱯᱚᱭᱥᱟ ᱫᱚ ᱱᱚᱣᱟ ᱥᱚᱵᱽᱡᱤ ᱨᱮ ᱟᱹᱰᱤ ᱡᱟᱹᱥᱛᱤ ᱯᱚᱭᱥᱟ ᱢᱮᱱᱟᱜ ᱜᱮᱭᱟ᱾ ᱟᱨ ᱱᱤᱛᱚᱜ ᱡᱟᱦᱟᱸ ᱛᱤᱱᱟᱹᱜ ᱜᱮᱠᱚ ᱞᱟᱹᱴᱩ ᱞᱟᱹᱴᱩ ᱵᱤᱡᱽᱱᱮᱥᱢᱮᱱ ᱠᱚ ᱵᱮᱱᱟᱣ ᱠᱟᱱᱟ, ᱥᱚᱵᱽᱡᱤ ᱠᱷᱚᱱ ᱜᱮ ᱟᱹᱰᱤ ᱡᱟᱹᱥᱛᱤ ᱠᱚ ᱠᱟᱢᱟᱣ ᱠᱟᱫᱟ᱾ ᱱᱚᱣᱟ ᱫᱚ ᱧᱮᱞ ᱢᱮ, ᱟᱯᱱᱟᱨ ᱱᱚᱣᱟ ᱫᱚ ᱢᱟᱹᱞᱤᱠᱮᱢ ᱵᱮᱱᱟᱜ ᱠᱟᱱᱟ, ᱚᱱᱟᱛᱮ ᱰᱟᱭᱨᱮᱠᱴ ᱯᱚᱭᱥᱟᱢ ᱟᱯᱱᱟᱨᱟᱜ ᱜᱮ ᱦᱩᱭᱩᱜ ᱠᱟᱱ ᱛᱟᱢᱟ᱾ ᱟᱨ ᱡᱩᱫᱤ ᱡᱟᱦᱟᱱᱟᱜ ᱮᱴᱟᱜ ᱤᱭᱟᱹᱢ ᱠᱟᱹᱢᱤᱭᱮᱫᱟ, ᱛᱚ ᱚᱱᱟ ᱫᱚ ᱢᱟᱹᱞᱤᱠ ᱮᱴᱟᱜ ᱠᱚᱠᱚ ᱛᱟᱦᱮᱱ ᱠᱟᱱᱟ, ᱟᱢ ᱫᱚ ᱞᱮᱵᱟᱨᱮᱢ ᱠᱷᱟᱴᱟᱜ ᱠᱟᱱᱟ᱾ ᱱᱚᱣᱟ ᱫᱚ ᱰᱟᱭᱨᱮᱠᱴ ᱟᱢ ᱠᱟᱱ ᱜᱮᱭᱟᱢ ᱢᱟᱹᱞᱤᱠ ᱟᱨ ᱟᱢ ᱠᱟᱱ ᱜᱮᱭᱟᱢ ᱞᱮᱵᱟᱨ᱾ ᱱᱚᱣᱟ ᱞᱤᱭᱮᱛᱮ ᱥᱚᱵᱽᱡᱤ ᱪᱟᱥ ᱫᱚ ᱱᱚᱝᱠᱟᱱᱟᱜ ᱠᱟᱱᱟ ᱡᱮ ᱟᱢ ᱱᱤᱛᱚᱜ ᱱᱚᱣᱟ ᱡᱩᱫᱤᱢ ᱠᱷᱟᱴᱟᱜ ᱠᱟᱱᱟ, ᱛᱚ ᱛᱟᱭᱚᱢ ᱛᱮ ᱯᱷᱚᱞᱮᱢ ᱧᱟᱢᱮᱫ᱾ ᱟᱨ ᱱᱤᱭᱟᱹ ᱥᱚᱵᱽᱡᱤ ᱪᱟᱥ ᱫᱚ ᱡᱮᱭᱥᱮ ᱱᱚᱜᱼᱚᱭ ᱟᱯᱮ ᱯᱮ ᱵᱩᱡᱽ ᱫᱟᱲᱮᱭᱟᱜ ᱠᱟᱱ ᱜᱮᱭᱟ, ᱱᱤᱭᱟᱹ ᱫᱚ ᱠᱷᱟᱹᱞᱤ ᱯᱮᱥᱮᱱᱥ ᱫᱚᱦᱚ ᱦᱩᱭᱩᱜᱼᱟ᱾ ᱯᱨᱚᱛᱮᱠ ᱥᱟᱞ ᱡᱮᱭᱥᱮ ᱪᱮᱫ ᱞᱮᱠᱟ ᱥᱤᱡᱮᱱ ᱵᱚᱫᱚᱞᱚᱜᱼᱟ, ᱚᱱᱠᱟ ᱜᱮ ᱟᱢ ᱦᱚᱸ ᱥᱚᱵᱽᱡᱤ ᱢᱟᱱᱮ ᱟᱯᱰᱮᱴ ᱤᱫᱤ ᱛᱟᱢ, ᱦᱮᱸ ᱥᱮ ᱵᱟᱝ? ᱦᱮᱸ, ᱦᱮᱸ, ᱦᱮᱸ᱾ ᱱᱚᱝᱠᱟ ᱠᱟᱛᱮ ᱜᱮ ᱦᱩᱭᱩᱜ ᱛᱟᱦᱮᱱᱟ᱾ ᱡᱮᱭᱥᱮ ᱢᱤᱫᱴᱮᱡ ᱱᱩᱭ ᱫᱟᱫᱟᱭ ᱢᱮᱱ ᱠᱮᱫ ᱞᱮᱠᱟ, ᱢᱤᱫᱴᱮᱡ ᱜᱮᱢ ᱪᱟᱥ ᱠᱟᱜᱼᱟ ᱟᱨ ᱚᱱᱟ ᱜᱮᱢ ᱠᱚᱭᱚᱜ ᱠᱟᱜᱼᱟ, ᱛᱚ ᱱᱚᱝᱠᱟ ᱫᱚ ᱮᱱᱛᱮᱫ ᱛᱷᱚᱲᱟ ᱫᱤᱠᱠᱟᱛ ᱧᱚᱜ ᱜᱮᱭᱟ, ᱯᱚᱭᱥᱟ ᱦᱚᱸ ᱵᱟᱝ ᱦᱩᱭᱩᱜᱼᱟ᱾ ᱢᱤᱫᱴᱮᱡ ᱠᱷᱚᱡ ᱫᱚ ᱛᱤᱱᱟᱹᱜ ᱜᱟᱱ ᱦᱩᱭᱩᱜ ᱛᱟᱢᱟ? ᱚᱱᱟ ᱤᱭᱟᱹᱛᱮ ᱱᱤᱭᱟᱹ ᱦᱚᱸ ᱥᱚᱵᱽᱡᱤ ᱦᱚᱸ ᱟᱯᱰᱮᱴ ᱫᱚᱨᱠᱟᱨ ᱠᱟᱱ ᱜᱮᱭᱟ᱾ ᱟᱨ ᱱᱚᱣᱟ ᱫᱚ ᱢᱳᱥᱚᱢ ᱦᱤᱥᱟᱹᱵ ᱛᱮ ᱪᱟᱞᱟᱜ ᱦᱩᱭᱩᱜᱼᱟ᱾ ᱡᱮᱭᱥᱮ ᱱᱤᱛᱚᱝ ᱫᱚ ᱦᱟᱸᱜ ᱱᱤᱨᱚᱱ ᱥᱚᱵᱽᱡᱤ ᱞᱟᱜᱟᱣ ᱦᱩᱭᱩᱜᱼᱟ, ᱱᱤᱨᱚᱱ ᱠᱟᱱᱟ, ᱮᱠᱫᱚᱢ ᱱᱤᱨᱚᱱ ᱵᱚᱱ ᱢᱮᱛᱟᱜ ᱠᱟᱱᱟ᱾ ᱟᱨ ᱱᱚᱣᱟ ᱫᱚ ᱱᱤᱨᱚᱱ ᱥᱚᱵᱽᱡᱤ ᱞᱟᱜᱟᱣ ᱦᱩᱭᱩᱜᱼᱟ᱾ ᱱᱤᱛᱚᱝ ᱵᱤᱞᱟᱹᱛᱤ ᱦᱚᱸ ᱞᱟᱜᱟᱣ ᱢᱮ, ᱵᱤᱞᱟᱹᱛᱤ ᱦᱚᱸ ᱴᱷᱤᱠ ᱨᱮᱴ ᱱᱤᱛᱚᱝ ᱢᱮᱱᱟᱜᱼᱟ, 30 ᱴᱟᱠᱟ ᱵᱟᱡᱟᱨ ᱨᱮ ᱪᱟᱞᱟᱜ ᱠᱟᱱᱟ᱾ ᱟᱫᱚ ᱡᱩᱫᱤ ᱟᱢ ᱚᱸᱰᱮ ᱠᱷᱚᱱ ᱠᱚ ᱡᱟᱹᱥᱛᱤᱢ ᱪᱟᱥ ᱠᱟᱜᱼᱟ, ᱛᱚ ᱚᱱᱟ ᱟᱢᱟᱜ ᱵᱟᱲᱜᱮ ᱠᱷᱚᱱ ᱠᱚ ᱤᱫᱤ ᱛᱟᱢᱟ 20 ᱴᱟᱠᱟ ᱫᱚ ᱯᱟᱹᱭᱠᱟᱹᱨᱤ ᱠᱚ ᱨᱟᱠᱟᱵ ᱮᱫᱟ᱾ ᱟᱨ ᱢᱚᱴᱚᱨᱤᱧ ᱞᱟᱜᱟᱣ ᱠᱟᱫᱟ, ᱡᱮᱭᱥᱮ ᱞᱟᱦᱟᱧ ᱟᱹᱠᱷᱨᱤᱧᱮᱫ ᱠᱟᱱ ᱛᱟᱦᱮᱱᱟ 40 ᱴᱟᱠᱟ, ᱯᱷᱤᱨ ᱱᱤᱛᱚᱜ ᱟᱨᱦᱚᱸ ᱢᱚᱴᱚᱨ ᱢᱮᱱᱟᱜ ᱛᱤᱧ ᱜᱮᱭᱟ᱾ ᱟᱨ ᱱᱚᱝᱠᱟ ᱡᱩᱫᱤ ᱟᱢ ᱥᱚᱵᱽᱡᱤ, ᱱᱟᱭᱟ ᱱᱟᱭᱟ ᱥᱚᱵᱽᱡᱤ ᱱᱟᱭᱟ ᱢᱳᱥᱚᱢ ᱨᱮᱢ ᱨᱟᱠᱟᱵᱟ, ᱛᱚ ᱵᱟᱹᱲᱛᱤ ᱜᱮ ᱫᱟᱢᱮᱢ᱾ ᱟᱨ ᱛᱚᱵᱮ ᱱᱤᱭᱟᱹ ᱥᱚᱵᱽᱡᱤ ᱡᱟᱦᱟᱸ ᱱᱤᱛᱚᱜ ᱪᱟᱥᱮᱢ ᱞᱟᱜᱟᱣ ᱟᱠᱟᱫ, ᱱᱤᱭᱟᱹ ᱨᱮ ᱱᱤᱛᱚᱜ ᱵᱟᱯᱞᱟ ᱠᱚᱨᱮ ᱠᱚᱱᱴᱮᱠᱴ ᱦᱤᱡᱩᱜ ᱠᱟᱱ ᱛᱟᱢᱟ ᱥᱮ ᱵᱟᱝ ᱦᱤᱡᱩᱜ ᱠᱟᱱ ᱛᱟᱢᱟ? ᱦᱤᱡᱩᱜ ᱠᱟᱱ ᱜᱮᱭᱟ, ᱟᱨ ᱟᱹᱰᱤ ᱜᱟᱱ ᱡᱟᱭᱜᱟ ᱠᱷᱚᱱ ᱚᱱᱠᱟ ᱠᱚ ᱢᱮᱱ, ᱚᱸᱰᱮ ᱦᱚᱸ ᱟᱹᱰᱤ ᱨᱟᱹᱥᱠᱟᱹ ᱧᱟᱢᱚᱜ ᱠᱟᱱᱟ ᱡᱮ ᱟᱯᱱᱟᱨ ᱟᱹᱛᱩ ᱨᱮᱱ ᱥᱮ ᱵᱟᱦᱨᱮ ᱨᱮᱱ ᱟᱢ ᱴᱷᱮᱱ ᱦᱮᱡ ᱠᱟᱛᱮ ᱢᱮᱛᱟᱢ ᱠᱚ, "ᱫᱟᱫᱟ, ᱥᱚᱵᱽᱡᱤ ᱮᱢᱟᱞᱮᱢ", ᱛᱚ ᱟᱹᱰᱤ ᱨᱟᱹᱥᱠᱟᱹ ᱵᱩᱡᱩᱜ ᱠᱟᱱᱟ᱾ ᱟᱨ ᱱᱚᱣᱟ ᱠᱟᱛᱮ ᱚᱱᱠᱟ ᱩᱱᱠᱩ ᱡᱚᱛᱚ ᱜᱤᱧ ᱮᱢᱟ ᱠᱚ ᱠᱟᱱ ᱜᱮᱭᱟ᱾ ᱵᱟᱡᱟᱨ ᱦᱚᱸᱧ ᱤᱫᱤᱭᱮᱫ ᱠᱟᱱ ᱜᱮᱭᱟ, ᱟᱹᱛᱩ ᱨᱮ ᱡᱟᱦᱟᱸᱭ ᱠᱚ ᱵᱟᱯᱞᱟᱜ ᱠᱟᱱᱟ, ᱵᱟᱦᱨᱮ ᱠᱷᱚᱱ ᱡᱟᱦᱟᱸ ᱛᱤᱱᱟᱹᱜ ᱠᱚ ᱦᱤᱡᱩᱜ ᱠᱟᱱᱟ ᱵᱟᱯᱞᱟ ᱥᱮ ᱵᱷᱚᱡᱽ, ᱡᱚᱛᱚ ᱞᱮᱠᱟᱱ ᱠᱚᱧ ᱮᱢᱟ ᱠᱚ ᱠᱟᱱ ᱜᱮᱭᱟ᱾ ᱛᱚ ᱜᱟᱛᱮ ᱠᱚ, ᱱᱚᱜᱼᱚᱭ ᱟᱯᱮ ᱯᱮ ᱟᱸᱡᱚᱢ ᱠᱮᱫ ᱛᱟᱵᱚᱱ, ᱱᱩᱭ ᱫᱟᱫᱟ ᱢᱚᱡᱽ ᱜᱮ ᱞᱟᱹᱭ ᱟᱸᱡᱚᱢᱟᱫ ᱵᱚᱱᱟ, ᱡᱟᱦᱟᱸ ᱫᱚ ᱥᱚᱵᱽᱡᱤ ᱪᱟᱥ ᱛᱮ ᱱᱩᱭᱟᱜ ᱟᱭᱟᱜ ᱜᱷᱚᱨ ᱠᱚᱨᱮᱱᱟᱜ ᱥᱮ ᱨᱳᱡᱤ ᱨᱩᱴᱤ ᱪᱟᱞᱟᱜ ᱠᱟᱱ ᱛᱟᱭᱟ, ᱥᱮ ᱱᱤᱭᱟᱹ ᱠᱷᱚᱡ ᱜᱮ ᱯᱚᱭᱥᱟᱭ ᱤᱱᱠᱟᱢᱮᱫ ᱠᱟᱱᱟᱭ ᱢᱤᱫᱴᱮᱡ ᱱᱚᱠᱨᱤ ᱵᱟᱨᱟᱵᱚᱨ ᱜᱮ᱾ ᱛᱚ ᱡᱟᱦᱟᱸ ᱛᱤᱱᱟᱹᱜ ᱜᱮ ᱟᱵᱚ ᱥᱚᱢᱟᱡᱽ ᱨᱮᱱ ᱯᱟᱹᱴᱷᱩᱣᱟᱹ ᱠᱚ ᱯᱟᱲᱦᱟᱜ ᱠᱟᱱ ᱛᱟᱵᱚᱱᱟ, ᱛᱚ ᱯᱟᱲᱦᱟᱜ ᱧᱩᱛᱩᱢ ᱛᱮ ᱵᱟᱦᱨᱮ ᱨᱮᱠᱚ ᱛᱟᱦᱮᱱ ᱠᱟᱱᱟ, ᱯᱷᱤᱨ ᱟᱨᱦᱚᱸ ᱰᱤᱜᱽᱨᱤ ᱦᱟᱛᱟᱣ ᱠᱟᱛᱮ ᱚᱲᱟᱜ ᱨᱮ ᱮᱭᱥᱮ ᱜᱮᱠᱚ ᱛᱟᱦᱮᱱ ᱠᱟᱱᱟ᱾ ᱡᱟᱦᱟᱸᱭ ᱠᱚ ᱡᱩᱫᱤ ᱵᱟᱠᱚ ᱛᱟᱦᱮᱱ ᱠᱟᱱ ᱨᱮᱦᱚᱸ ᱵᱤᱫᱮᱥ ᱠᱟᱹᱢᱤ ᱠᱚ ᱪᱟᱞᱟᱜ ᱠᱟᱱᱟ ᱥᱮ ᱵᱟᱦᱨᱮ ᱠᱟᱹᱢᱤ ᱠᱚ ᱪᱟᱞᱟᱜ ᱠᱟᱱᱟ, ᱟᱨ ᱚᱱᱛᱮ ᱠᱷᱚᱱ ᱦᱚᱸ ᱤᱱᱠᱟ ᱜᱮᱠᱚ ᱦᱤᱡᱩᱜ ᱠᱟᱱᱟ, ᱚᱲᱟᱜ ᱨᱮ ᱦᱟᱺᱰᱤ ᱯᱟᱹᱨᱣᱟᱹ ᱠᱚᱜᱮ ᱠᱚ ᱧᱩ ᱵᱟᱲᱟᱭᱮᱫᱟ᱾ ᱛᱚ ᱤᱧ ᱫᱚ ᱱᱤᱭᱟᱹ ᱜᱮ, ᱱᱤᱭᱟᱹ ᱵᱷᱤᱰᱤᱭᱳ ᱠᱷᱚᱱ ᱢᱳᱴᱤᱵᱷᱮᱥᱚᱱ ᱮᱢᱚᱜ ᱥᱟᱱᱟᱧ ᱠᱟᱱᱟ ᱠᱤ ᱡᱟᱦᱟᱸ ᱛᱤᱱᱟᱹᱜ ᱜᱮ ᱟᱯᱮ ᱠᱚ ᱵᱮᱨᱳᱡᱽᱜᱟᱨ ᱯᱮ ᱫᱩᱲᱩᱵ ᱵᱟᱲᱟᱭ ᱠᱟᱱ ᱛᱟᱵᱚᱱᱟ, ᱛᱚ ᱠᱟᱹᱦᱤ ᱱᱟ ᱠᱟᱹᱦᱤ ᱟᱯᱮ ᱛᱷᱚᱲᱟ ᱜᱟᱱ ᱪᱟᱥ ᱯᱮ, ᱟᱨ ᱪᱟᱥ ᱠᱟᱛᱮ ᱛᱷᱚᱲᱟ ᱜᱟᱱ ᱯᱚᱭᱥᱟ ᱟᱨᱡᱟᱣ ᱯᱮ ᱚᱸᱰᱮ ᱠᱷᱚᱡ᱾ ᱪᱮᱫᱟᱜ ᱥᱮ ᱱᱤᱛᱚᱜ ᱯᱚᱭᱥᱟ ᱵᱮᱱᱟ ᱪᱮᱫ ᱦᱚᱸ ᱵᱟᱝ ᱦᱩᱭᱩᱜ ᱠᱟᱱᱟ᱾ ᱡᱟᱦᱟᱸᱴᱟᱜ ᱡᱤᱱᱤᱥ ᱜᱮ ᱥᱮ ᱡᱟᱦᱟᱸᱴᱟᱜ ᱜᱮᱢ ᱦᱟᱛᱟᱣᱟ, ᱛᱚ ᱚᱱᱟ ᱞᱟᱹᱜᱤᱫ ᱯᱚᱭᱥᱟ ᱟᱹᱰᱤ ᱡᱟᱹᱥᱛᱤ ᱠᱚ ᱰᱤᱢᱟᱱᱰ ᱟᱵᱚᱱ ᱠᱟᱱᱟ᱾ ᱛᱚ ᱡᱟᱦᱟᱸ ᱛᱤᱱᱟᱹᱜ ᱜᱮ ᱤᱧ ᱨᱮᱱ ᱚᱰᱤᱭᱮᱱᱥ ᱠᱚ ᱧᱮᱞᱮᱫ ᱠᱟᱱ, ᱱᱩᱠᱩ ᱠᱚ ᱢᱤᱫ ᱵᱟᱨ ᱠᱟᱛᱷᱟ ᱞᱟᱹᱭ ᱟᱸᱡᱚᱢ ᱠᱚᱢᱮ ᱠᱤ ᱡᱟᱦᱟᱸᱭ ᱠᱚ ᱵᱮᱨᱳᱡᱽᱜᱟᱨ ᱢᱮᱱᱟᱜ ᱠᱚ ᱩᱱᱠᱩ ᱠᱚ ᱞᱟᱹᱜᱤᱫ᱾ ᱞᱟᱥᱴ ᱨᱮ ᱱᱚᱣᱟ ᱜᱤᱧ ᱢᱮᱱᱟ ᱡᱮ ᱟᱯᱮ ᱡᱟᱦᱟᱸ ᱛᱤᱱᱟᱹᱜ ᱯᱮ ᱚᱞ ᱯᱟᱲᱦᱟᱣ ᱠᱟᱱ ᱛᱟᱵᱚᱱᱟ, ᱟᱨ ᱱᱤᱛᱚᱝ ᱫᱚ ᱚᱞ ᱯᱟᱲᱦᱟᱣ ᱫᱚ ᱱᱤᱭᱟᱹ ᱜᱮ ᱠᱟᱨᱚᱱ ᱯᱮ ᱚᱞ ᱯᱟᱲᱦᱟᱣ ᱠᱟᱱᱟ, ᱡᱟᱦᱟᱸ ᱛᱤᱱᱟᱹᱜ ᱜᱮ ᱢᱚᱛᱞᱚᱵ ᱚᱞ ᱯᱟᱲᱦᱟᱣ ᱫᱚ ᱵᱚᱞᱮ ᱢᱤᱫ ᱵᱟᱨ ᱴᱟᱠᱟᱧ ᱨᱳᱡᱽᱜᱟᱨᱟ᱾ ᱛᱚ ᱱᱤᱛᱚᱝ ᱟᱹᱰᱤ ᱜᱟᱱ ᱠᱚᱲᱟᱧ ᱧᱮᱞᱮᱫ ᱠᱚᱣᱟ ᱤᱧ ᱦᱚᱸ, ᱡᱮᱭᱥᱮ ᱤᱧ ᱵᱟᱡᱟᱨ ᱛᱮ ᱥᱚᱵᱽᱡᱤᱧ ᱤᱫᱤᱭᱮᱫᱟ, ᱩᱱ ᱜᱷᱟᱹᱲᱤᱡ ᱟᱹᱰᱤ ᱜᱟᱱ ᱠᱚᱲᱟᱧ ᱧᱮᱞᱮᱫ ᱠᱚᱣᱟ ᱡᱮᱭᱥᱮ ᱯᱩᱨᱟᱹ ᱡᱟᱹᱥᱛᱤ ᱫᱟᱬᱟᱱ ᱠᱚ ᱪᱟᱞᱟᱣ ᱠᱟᱱᱟ, ᱥᱮ ᱜᱷᱩᱢᱟᱹᱜ ᱠᱚ ᱪᱟᱞᱟᱣ ᱠᱟᱱᱟ, ᱟᱨ ᱚᱸᱰᱮ ᱥᱚᱵᱽᱡᱤ ᱟᱹᱠᱷᱨᱤᱧ ᱞᱟᱹᱜᱤᱫ ᱫᱚᱠᱚ ᱞᱟᱡᱟᱜ ᱠᱟᱱᱟ᱾ ᱛᱚ ᱚᱱᱠᱟ ᱫᱚ ᱡᱮᱭᱥᱮ ᱟᱯᱮ ᱯᱮ ᱚᱞ ᱯᱟᱲᱦᱟᱣ ᱟᱠᱟᱱ ᱠᱷᱟᱡ ᱢᱤᱫ ᱵᱟᱨ ᱴᱟᱠᱟ ᱨᱳᱡᱽᱜᱟᱨ ᱞᱟᱹᱜᱤᱫ ᱜᱮ, ᱛᱚ ᱤᱧ ᱢᱮᱱᱟ ᱚᱱᱟ ᱧᱮᱞ ᱯᱮ, ᱟᱹᱠᱷᱨᱤᱧ ᱨᱮᱫᱚ ᱟᱞᱚᱯᱮ ᱞᱟᱡᱟᱜ ᱛᱟᱵᱚᱱᱟ᱾ ᱡᱮᱭᱥᱮ ᱱᱤᱛᱚᱜ ᱵᱟᱦᱨᱮ ᱠᱟᱹᱢᱤ ᱯᱮ ᱪᱟᱞᱟᱣ ᱠᱟᱱᱟ, ᱢᱟᱫᱽᱨᱟᱥ ᱥᱮ ᱡᱟᱦᱟᱸ ᱟᱹᱰᱤᱜᱟᱱ ᱡᱟᱭᱜᱟ ᱨᱮ ᱱᱤᱛᱚᱝ ᱠᱚ ᱪᱟᱞᱟᱣ ᱠᱟᱱᱟ, ᱛᱚ ᱩᱱᱠᱩ ᱚᱞ ᱯᱟᱲᱦᱟᱣ ᱵᱟᱞᱟ ᱠᱚ ᱪᱟᱞᱟᱣ ᱠᱟᱱᱟ, ᱟᱨ ᱱᱤᱛᱚᱜ ᱵᱟᱦᱨᱮ ᱠᱟᱹᱢᱤ ᱨᱮᱫᱚ ᱵᱟᱠᱚ ᱞᱟᱡᱟᱜ ᱠᱟᱱᱟ᱾ ᱡᱮᱭᱥᱮ ᱟᱯᱱᱟᱨ ᱱᱤᱛᱚᱜ ᱢᱟᱹᱞᱤᱠᱮᱢ ᱵᱮᱱᱟᱜᱼᱟ, ᱚᱱᱟ ᱨᱮᱫᱚ ᱠᱚ ᱞᱟᱡᱟᱜ ᱠᱟᱱᱟ᱾ ᱛᱚ ᱤᱧ ᱢᱮᱱᱟ ᱟᱞᱚᱯᱮ ᱞᱟᱡᱟᱜ ᱛᱟᱵᱚᱱᱟ, ᱱᱚᱣᱟ ᱫᱚ ᱟᱹᱰᱤ ᱢᱚᱡᱽ ᱤᱭᱟᱹ ᱠᱟᱱᱟ᱾ ᱛᱚ ᱜᱟᱛᱮ ᱠᱚ, ᱡᱟᱦᱟᱸ ᱛᱤᱱᱟᱹᱜ ᱵᱟᱦᱨᱮ ᱚᱞ ᱯᱟᱲᱦᱟᱣ ᱠᱟᱛᱮ ᱠᱟᱹᱢᱤ ᱯᱮ ᱪᱟᱞᱟᱣ ᱟᱠᱟᱱ ᱛᱟᱵᱚᱱᱟ, ᱡᱮ ᱟᱯᱮ ᱵᱟᱦᱨᱮ ᱨᱮ 8 ᱜᱷᱚᱱᱴᱟ ᱯᱮ ᱠᱷᱟᱴᱟᱜ ᱠᱟᱱᱟ, ᱟᱨ ᱡᱩᱫᱤ ᱱᱚᱰᱮ ᱟᱢ ᱚᱲᱟᱜ ᱨᱮᱜᱮ 8 ᱜᱷᱚᱱᱴᱟ ᱡᱩᱫᱤᱢ ᱠᱷᱟᱴᱟᱜᱼᱟ, ᱛᱚ ᱱᱚᱰᱮ ᱟᱢ 300 ᱴᱟᱠᱟ ᱚᱸᱰᱮᱢ ᱠᱟᱢᱟᱣᱮᱫ ᱠᱷᱟᱱ, ᱚᱱᱟᱨᱮ 2 ᱜᱩᱱᱮ 600 ᱴᱟᱠᱟ ᱦᱚᱸ ᱚᱸᱰᱮᱢ ᱠᱟᱢᱟᱣ ᱫᱟᱲᱮᱭᱟᱜ ᱠᱟᱱᱟ᱾ ᱛᱚ ᱚᱱᱟᱛᱮ ᱚᱞ ᱯᱟᱲᱦᱟᱣ ᱠᱟᱛᱮ ᱟᱞᱚᱯᱮ ᱞᱟᱡᱟᱜ ᱛᱟᱵᱚᱱᱟ, ᱥᱮ ᱵᱟᱦᱨᱮ ᱠᱟᱹᱢᱤ ᱦᱚᱸ ᱪᱟᱞᱟᱜ ᱫᱚ ᱴᱷᱤᱠᱟᱹᱱ ᱜᱮᱭᱟ, ᱡᱮᱭᱥᱮ ᱚᱸᱰᱮ ᱡᱟᱹᱥᱛᱤ ᱯᱩᱸᱡᱤ ᱯᱟᱹᱛᱤ ᱦᱩᱭ ᱠᱟᱛᱮ ᱱᱚᱰᱮ ᱟᱯᱱᱟᱨ ᱚᱲᱟᱜ ᱨᱮ ᱵᱤᱡᱽᱱᱮᱥ ᱢᱮ, ᱱᱚᱣᱟ ᱪᱟᱥᱵᱟᱥ ᱜᱮ ᱠᱟᱹᱢᱤ ᱢᱮ, ᱡᱩᱫᱤ ᱵᱟᱢ ᱫᱟᱲᱮᱭᱟᱜ ᱠᱟᱱ ᱠᱷᱟᱡ ᱮᱴᱟᱜ ᱠᱟᱹᱢᱤ᱾ ᱛᱚ ᱪᱟᱥᱵᱟᱥ ᱦᱚᱸ ᱟᱹᱰᱤ ᱡᱟᱹᱥᱛᱤ ᱤᱱᱠᱟᱢ ᱢᱮᱱᱟᱜᱼᱟ ᱱᱚᱣᱟ ᱨᱮ᱾ ᱟᱨ ᱱᱤᱛᱚᱝ ᱡᱟᱦᱟᱸ ᱛᱤᱱᱟᱹᱜ ᱵᱚᱱ ᱧᱮᱞᱮᱫ ᱠᱚ ᱠᱷᱟᱱ ᱡᱮ ᱪᱟᱥᱵᱟᱥ ᱨᱮᱜᱮ ᱠᱚ ᱤᱱᱠᱟᱢᱮᱫ ᱠᱟᱱᱟ᱾ ᱟᱨ ᱴᱷᱤᱠ ᱜᱮᱭᱟ, ᱱᱚᱣᱟ ᱠᱚ ᱢᱮᱱ ᱠᱟᱛᱮ ᱜᱤᱧ ᱢᱩᱪᱟᱹᱫ ᱮᱫᱟ᱾ ᱛᱚ ᱟᱹᱰᱤ ᱟᱹᱰᱤ ᱥᱟᱨᱦᱟᱣ ᱱᱩᱭ ᱥᱤᱠᱟᱱᱫᱟᱨ ᱡᱤ, ᱟᱨ ᱟᱯᱮ ᱠᱚᱦᱚᱸ ᱱᱤᱭᱟᱹ ᱠᱷᱚᱡ ᱥᱟᱭᱟᱫ ᱢᱳᱴᱤᱵᱷᱮᱥᱚᱱ ᱯᱮ ᱧᱟᱢ ᱠᱮᱫ ᱛᱟᱵᱚᱱᱟ᱾ ᱡᱟᱦᱟᱸᱭ ᱠᱚ ᱡᱩᱫᱤ ᱵᱟᱯᱮ ᱥᱟᱵᱥᱠᱨᱟᱭᱤᱵ ᱠᱟᱜ ᱛᱟᱵᱚᱱᱟ, ᱥᱟᱵᱥᱠᱨᱟᱭᱤᱵ ᱛᱟᱵᱚᱱ, ᱵᱷᱤᱰᱤᱭᱳ ᱠᱩᱥᱤᱭᱟᱜ ᱠᱷᱟᱡ ᱞᱟᱭᱤᱠ ᱛᱟᱵᱚᱱ ᱯᱮ᱾ ᱢᱟ ᱮᱱᱠᱷᱟᱱ ᱢᱩᱪᱟᱹᱫ ᱡᱚᱦᱟᱨ᱾ ᱡᱚᱦᱟᱨ᱾